ᱡᱚᱦᱟᱨ ᱜᱮ ᱥᱟᱱᱟᱢ ᱠᱚ, ᱟᱨ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱱᱚᱣᱟ ᱥᱩᱱᱩ ᱢᱩᱨᱢᱩ ᱠᱨᱤᱭᱮᱥᱚᱱ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱢᱤᱫ ᱠᱩᱠᱞᱤ ᱵᱷᱤᱰᱤᱭᱳᱧ ᱟᱹᱜᱩ ᱥᱮᱴᱮᱨ ᱠᱟᱜ ᱵᱚᱱᱟ ᱟᱵᱚ ᱥᱟᱱᱟᱢ ᱠᱚ ᱞᱟᱹᱜᱤᱫ᱾ ᱟᱨ ᱱᱚᱣᱟ ᱠᱩᱠᱞᱤ ᱫᱚ ᱦᱩᱭᱩᱜ ᱠᱟᱱᱟ, ᱡᱟᱦᱟᱸᱭ ᱵᱟᱞᱟᱭᱟ ᱠᱚ ᱡᱚᱦᱟᱨ ᱵᱟᱲᱟᱣ ᱟᱠᱟᱫ, ᱚᱱᱠᱟᱱ ᱠᱚᱵᱚ ᱠᱩᱞᱤ ᱠᱚᱣᱟ᱾ ᱟᱨ ᱫᱮᱞᱟ ᱛᱚᱵᱮ, ᱟᱪᱪᱷᱟ, ᱢᱤᱫᱴᱮᱡ ᱠᱩᱠᱞᱤ ᱟᱢ ᱴᱷᱮᱱ᱾ ᱟᱢ ᱫᱚ ᱯᱟᱥᱮᱡ ᱵᱟᱞᱟᱭᱟᱢ ᱡᱚᱦᱟᱨ ᱵᱟᱲᱟ ᱟᱠᱟᱫ ᱜᱮᱭᱟ, ᱢᱤᱫᱴᱮᱡ ᱠᱩᱠᱞᱤᱧ ᱫᱚᱦᱚᱭᱟ, ᱟᱫᱚ ᱞᱟᱹᱭ ᱫᱟᱲᱮᱭᱟᱜ ᱠᱷᱟᱡ ᱫᱤᱥᱚᱢ ᱦᱚᱲ ᱠᱚ ᱵᱟᱰᱟᱭ ᱢᱟ, ᱟᱨ ᱵᱟᱢ ᱫᱟᱲᱮᱭᱟᱜ ᱠᱷᱟᱡ ᱦᱚᱸ ᱤᱧ ᱞᱟᱹᱭ ᱥᱚᱫᱚᱨ ᱢᱟ᱾ ᱚᱱᱟ ᱠᱩᱠᱞᱤ ᱦᱚᱸ, ᱟᱹᱞᱤᱧ ᱦᱚᱸᱭᱟ ᱟᱯᱟ ᱦᱚᱸ ᱯᱮᱭᱟ ᱵᱚ ᱯᱤᱴᱷᱟᱹᱭᱟ, ᱢᱤᱢᱤᱫ ᱜᱚᱴᱮᱡ ᱵᱚ ᱡᱚᱢᱟ, ᱢᱤᱢᱤᱫ ᱜᱚᱴᱮᱡ ᱠᱚ ᱡᱚᱢ ᱠᱩᱞᱟᱹᱜ ᱜᱮᱭᱟ ᱥᱮ ᱵᱟᱠᱚ ᱠᱩᱞᱟᱹᱜᱼᱟ? ᱟᱹᱰᱤ ᱢᱚᱡᱽ ᱛᱮ ᱵᱟᱹᱧ ᱵᱩᱡᱷᱟᱹᱣ ᱞᱮᱫᱟ᱾ ᱵᱟᱢ ᱵᱩᱡᱷᱟᱹᱣ ᱞᱮᱫᱟ? ᱟᱨ ᱢᱤᱫ ᱫᱷᱟᱣ ᱟᱸᱡᱚᱢ ᱢᱮ᱾ ᱟᱵᱮᱱ ᱦᱚᱸᱭᱟ ᱟᱯᱟ ᱦᱚᱱ, ᱟᱹᱞᱤᱧ ᱦᱚᱸᱭᱟ ᱟᱯᱟ ᱦᱚᱱ, ᱯᱮᱭᱟ ᱵᱚᱱ ᱯᱤᱴᱷᱟᱹᱭᱟ, ᱢᱤᱢᱤᱫ ᱜᱚᱴᱮᱡ ᱵᱚ ᱡᱚᱢᱟ᱾ ᱯᱩᱱ ᱦᱚᱲ ᱯᱮᱭᱟ ᱯᱤᱴᱷᱟᱹ, ᱢᱤᱢᱤᱫ ᱜᱚᱴᱮᱡ ᱠᱚ ᱟᱨ ᱜᱟᱭᱥ, ᱥᱟᱱᱟᱢ ᱠᱚ ᱟᱯᱮ ᱴᱷᱮᱡ ᱦᱚᱸ ᱱᱮᱦᱚᱨ, ᱡᱟᱛᱮ ᱱᱚᱣᱟ ᱠᱩᱠᱞᱤ ᱨᱮᱱᱟᱜ ᱛᱮᱞᱟ ᱯᱮ ᱵᱟᱰᱟᱭ ᱠᱷᱟᱡ, ᱠᱚᱢᱮᱱᱴ ᱫᱟᱨᱟᱭ ᱛᱮ ᱡᱟᱛᱮ ᱯᱮ ᱵᱟᱰᱟᱭ ᱦᱚᱪᱚᱭᱤᱧ᱾ ᱟᱨ ᱢᱟᱥᱮ, ᱞᱟᱹᱭ ᱫᱟᱲᱮᱭᱟᱜ ᱟᱢ ᱥᱮ ᱵᱟᱝ? ᱤᱧ ᱵᱟᱹᱧ ᱞᱟᱹᱭ ᱦᱟᱛᱟᱲ ᱫᱟᱲᱮᱭᱟᱜᱼᱟ᱾ ᱛᱚᱵᱮ ᱜᱟᱭᱥ, ᱧᱮᱞ ᱠᱮᱫᱟ ᱵᱚᱱ, ᱱᱩᱭ ᱦᱚᱸ ᱢᱮᱱᱫᱟ ᱵᱟᱹᱧ ᱞᱟᱹᱭ ᱫᱟᱲᱮᱭᱟᱜᱼᱟ᱾ ᱟᱫᱚ ᱟᱯᱮ ᱯᱮ ᱵᱟᱰᱟᱭ ᱠᱷᱟᱡ ᱡᱟᱛᱮ ᱠᱚᱢᱮᱱᱴ ᱠᱟᱛᱮ ᱯᱮ ᱞᱟᱹᱭ ᱛᱟᱵᱚᱱ, ᱟᱨ ᱵᱟᱯᱮ ᱵᱟᱰᱟᱭ ᱠᱷᱟᱡ ᱫᱚᱧ ᱞᱟᱹᱭ ᱛᱟᱵᱚᱱᱟ ᱱᱮᱠᱥᱴ ᱵᱷᱤᱰᱤᱭᱳ ᱨᱮ᱾